ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾ ᱛᱮᱦᱮᱧᱟᱜ ᱱᱤᱭᱟᱹ ᱵᱷᱤᱰᱤᱭᱳ ᱨᱮ ᱥᱮᱬᱟᱭᱟᱵᱚ᱾ ᱛᱮᱦᱮᱧᱟᱜ ᱱᱤᱭᱟᱹ ᱵᱷᱤᱰᱤᱭᱳ ᱨᱮ ᱤᱧ ᱟᱯᱮᱧ ᱥᱮᱬᱟ ᱟᱯᱮ ᱡᱮ ᱤᱭᱩᱴᱩᱵᱽ ᱵᱷᱤᱰᱤᱭᱳ ᱡᱟᱦᱟᱸ ᱠᱨᱤᱭᱮᱴ ᱠᱟᱫᱟ ᱯᱮ, ᱤᱭᱩᱴᱩᱵᱽ ᱵᱷᱤᱰᱤᱭᱳ ᱡᱟᱦᱟᱸ ᱮᱠᱥᱯᱳᱨᱴ ᱠᱟᱫᱟ ᱯᱮ, ᱤᱭᱩᱴᱩᱵᱽ ᱵᱷᱤᱰᱤᱭᱳ ᱡᱟᱦᱟᱸ ᱟᱯᱮ ᱠᱷᱟᱴᱟᱠᱷᱟᱴᱤ ᱠᱟᱛᱮ, ᱟᱹᱰᱤ ᱜᱟᱱ ᱠᱷᱟᱴᱟᱠᱷᱟᱴᱤ ᱠᱟᱛᱮ ᱡᱟᱦᱟᱸ ᱮᱠᱥᱯᱳᱨᱴ ᱠᱟᱫᱟ ᱯᱮ, ᱤᱱᱟᱹ ᱵᱷᱤᱰᱤᱭᱳ ᱪᱮᱫ ᱞᱮᱠᱟ ᱠᱟᱛᱮ ᱤᱭᱩᱴᱩᱵᱽ ᱨᱮ ᱟᱯᱞᱳᱰ ᱟᱯᱮ, ᱤᱱᱟᱹ ᱜᱮ ᱟᱯᱮ ᱛᱮᱦᱮᱧ ᱱᱤᱭᱟᱹ ᱵᱷᱤᱰᱤᱭᱳ ᱨᱮ ᱥᱮᱬᱟ ᱟᱯᱮᱭᱟ᱾ ᱟᱥᱚᱜ ᱠᱟᱱᱟ ᱛᱮᱦᱮᱧ ᱱᱤᱭᱟᱹ ᱵᱷᱤᱰᱤᱭᱳ ᱵᱩᱡᱷᱟᱹᱣ ᱫᱟᱲᱮᱭᱟᱜᱼᱟ ᱯᱮ, ᱪᱮᱫᱟᱜ ᱥᱮ ᱛᱮᱦᱮᱧ ᱱᱤᱭᱟᱹ ᱵᱷᱤᱰᱤᱭᱳ ᱨᱮ ᱥᱮᱬᱟ ᱟᱯᱮᱭᱟ ᱡᱮ ᱤᱭᱩᱴᱩᱵᱽ ᱵᱷᱤᱰᱤᱭᱳ ᱪᱮᱫ ᱞᱮᱠᱟ ᱠᱟᱛᱮ ᱟᱯᱞᱳᱰ ᱦᱩᱭᱩᱜᱼᱟ, ᱤᱭᱩᱴᱩᱵᱽ ᱵᱷᱤᱰᱤᱭᱳ ᱟᱯᱞᱳᱰ ᱨᱮᱱᱟᱜ ᱥᱟᱹᱦᱤ ᱛᱟᱹᱨᱤᱠᱟ ᱚᱠᱟ ᱠᱟᱱᱟ, ᱤᱭᱩᱴᱩᱵᱽ ᱵᱷᱤᱰᱤᱭᱳ ᱠᱤ ᱰᱟᱭᱨᱮᱠᱴ ᱤᱭᱩᱴᱩᱵᱽ ᱠᱷᱚᱱ ᱟᱯᱞᱳᱰ ᱜᱟᱱᱚᱜᱼᱟ ᱥᱮ ᱵᱟᱝᱟ, ᱤᱱᱟᱹ ᱜᱮ ᱟᱯᱮ ᱛᱮᱦᱮᱧ ᱱᱤᱭᱟᱹ ᱵᱷᱤᱰᱤᱭᱳ ᱨᱮ ᱥᱮᱬᱟ ᱟᱯᱮᱭᱟ ᱟᱨ ᱞᱟᱹᱭ ᱟᱯᱮᱭᱟᱹᱧ ᱡᱮ ᱤᱭᱩᱴᱩᱵᱽ ᱵᱷᱤᱰᱤᱭᱳ ᱚᱠᱟ ᱠᱷᱚᱱ ᱟᱯᱞᱳᱰ ᱞᱮᱠᱷᱟᱱ ᱵᱷᱟᱜᱤᱜᱼᱟ᱾ ᱟᱹᱰᱤ ᱜᱟᱱ ᱤᱧ ᱞᱮᱠᱟ ᱱᱟᱣᱟ ᱤᱭᱩᱡᱟᱨ ᱢᱮᱱᱟᱜ ᱠᱚᱣᱟ, ᱤᱧ ᱦᱚᱸ ᱡᱚᱠᱷᱚᱱ ᱯᱷᱟᱥᱴ ᱤᱧ ᱤᱭᱩᱴᱩᱵᱽ ᱪᱮᱱᱮᱞ ᱠᱨᱤᱭᱮᱴ ᱞᱮᱜᱼᱟ, ᱤᱧ ᱦᱚᱸ ᱤᱭᱩᱴᱩᱵᱽ ᱵᱷᱤᱰᱤᱭᱳ ᱚᱠᱟ ᱠᱷᱚᱱ ᱟᱯᱞᱳᱰ ᱦᱩᱭᱩᱜᱼᱟ ᱤᱱᱟᱹ ᱜᱮ ᱯᱟᱸᱡᱟ ᱧᱟᱢ ᱞᱮᱱ᱾ ᱟᱨ ᱞᱟᱸᱫᱟ ᱨᱮᱱᱟᱜ ᱠᱟᱛᱷᱟ ᱫᱚ ᱤᱱᱟᱹ ᱠᱟᱱᱟ ᱡᱮ ᱤᱧ ᱦᱚᱸ ᱪᱮᱫ ᱞᱮᱠᱟ ᱠᱟᱛᱮ ᱟᱯᱞᱳᱰ ᱦᱩᱭᱩᱜᱼᱟ ᱤᱱᱟᱹ ᱜᱮ ᱵᱟᱝ ᱵᱟᱲᱟᱭ ᱠᱟᱱ᱾ ᱛᱟᱨᱯᱚᱨᱮ ᱵᱮᱵᱚᱦᱟᱨ ᱤᱭᱩᱡᱽ ᱤᱭᱩᱡᱽ ᱛᱮ ᱛᱟᱨᱯᱚᱨ ᱤᱧ ᱦᱚᱸᱧ ᱥᱮᱬᱟ ᱠᱮᱫᱟ ᱪᱮᱫ ᱞᱮᱠᱟ ᱠᱟᱛᱮ ᱵᱷᱤᱰᱤᱭᱳ ᱟᱯᱞᱳᱰ ᱦᱩᱭᱩᱜᱼᱟ᱾ ᱤᱧ ᱞᱮᱠᱟ ᱡᱟᱦᱟᱸᱭ ᱟᱫᱚ ᱟᱯᱮ ᱵᱟᱯᱮ ᱚᱥᱩᱵᱤᱫᱷᱟ ᱨᱮ ᱧᱩᱨᱩᱜᱼᱟ ᱯᱮ, ᱚᱱᱟ ᱠᱷᱟᱹᱛᱤᱨ ᱛᱮ ᱤᱧ ᱛᱮᱦᱮᱧ ᱱᱤᱭᱟᱹ ᱵᱷᱤᱰᱤᱭᱳ ᱨᱤᱧ ᱫᱮᱠᱷᱟᱣ ᱯᱮᱭᱟ ᱪᱮᱫ ᱞᱮᱠᱟ ᱠᱟᱛᱮ ᱟᱯᱮᱭᱟᱜ ᱤᱭᱩᱴᱩᱵᱽ ᱪᱮᱱᱮᱞ ᱨᱮ ᱪᱮᱫ ᱞᱮᱠᱟ ᱠᱟᱛᱮ ᱵᱷᱤᱰᱤᱭᱳ ᱟᱯᱞᱳᱰ ᱟᱯᱮ᱾ ᱫᱮᱞᱟ ᱱᱤᱛᱚᱜ ᱢᱳᱵᱟᱭᱤᱞ ᱥᱠᱨᱤᱱ ᱤᱧ ᱪᱟᱞᱟᱜᱼᱟ, ᱢᱳᱵᱟᱭᱤᱞ ᱥᱠᱨᱤᱱ ᱢᱟᱫᱽᱫᱷᱚᱢ ᱛᱮᱜᱮᱧ ᱫᱮᱠᱷᱟᱣ ᱯᱮᱭᱟ ᱪᱮᱫ ᱞᱮᱠᱟ ᱠᱟᱛᱮ ᱤᱭᱩᱴᱩᱵᱽ ᱵᱷᱤᱰᱤᱭᱳ ᱟᱯᱞᱳᱰ ᱟᱵᱚ᱾ ᱜᱟᱛᱮ ᱠᱚ, ᱟᱯᱮ ᱟᱯᱮᱭᱟᱜ ᱢᱳᱵᱟᱭᱤᱞ ᱨᱮ ᱦᱤᱡᱩᱜ ᱯᱮ, ᱢᱳᱵᱟᱭᱤᱞ ᱨᱮ ᱦᱮᱡ ᱠᱟᱛᱮ ᱤᱭᱩᱴᱩᱵᱽ ᱞᱟᱲᱟᱭᱟᱯᱮ, ᱤᱧ ᱤᱭᱩᱴᱩᱵᱽ ᱤᱧ ᱞᱟᱲᱟᱭᱮᱫᱟ᱾ ᱛᱟᱨᱯᱚᱨᱮ ᱞᱟᱲᱟ ᱠᱟᱛᱮ ᱟᱯᱮ ᱵᱷᱤᱰᱤᱭᱳ ᱟᱯᱞᱳᱰ ᱟᱯᱮ ᱛᱚ, ᱰᱟᱭᱨᱮᱠᱴ ᱡᱟᱦᱟᱸᱭ ᱱᱟᱣᱟ ᱤᱭᱩᱴᱩᱵᱽ ᱪᱮᱱᱮᱞ ᱠᱨᱤᱭᱮᱴ ᱠᱟᱫᱟ ᱯᱮ, ᱪᱮᱫ ᱞᱮᱠᱟ ᱠᱟᱛᱮ ᱵᱷᱤᱰᱤᱭᱳ ᱟᱯᱞᱳᱰ ᱟᱯᱮ ᱧᱮᱞ ᱯᱮ᱾ ᱯᱷᱟᱥᱴ ᱨᱮ ᱢᱳᱵᱟᱭᱤᱞ ᱱᱚᱣᱟ ᱤᱭᱩᱴᱩᱵᱽ ᱮᱯ ᱠᱷᱚᱱᱟᱜ ᱜᱮ ᱵᱷᱤᱰᱤᱭᱳ ᱟᱯᱞᱳᱰ ᱯᱮ᱾ ᱧᱮᱞ ᱯᱮ, ᱚᱱᱮ ᱚᱸᱰᱮ ᱴᱷᱮᱱ ᱧᱮᱞ ᱯᱮ, ᱚᱱᱮ ᱵᱷᱤᱰᱤᱭᱳ ᱞᱮᱠᱟ ᱧᱮᱞ ᱧᱟᱢᱚᱜᱼᱟ ᱯᱟᱥᱮᱡ, ᱚᱱᱮ ᱚᱸᱰᱮ ᱴᱷᱮᱱ ᱡᱚᱡᱚᱢ ᱥᱮᱫ ᱨᱮ ᱠᱚ ᱢᱤᱫ ᱥᱟᱨᱪ, ᱚᱱᱟ ᱯᱚᱨ ᱥᱟᱨᱪ ᱱᱤᱭᱟᱹ ᱫᱷᱟᱨᱮ ᱧᱮᱞ ᱯᱮ, ᱚᱱᱟ ᱵᱷᱤᱰᱤᱭᱳ ᱞᱮᱠᱟ ᱢᱮᱱᱟᱜᱼᱟ ᱥᱮ, ᱱᱚᱰᱮ ᱠᱞᱤᱠ ᱟᱯᱮ᱾ ᱡᱟᱦᱟᱸ ᱵᱷᱤᱰᱤᱭᱳ ᱛᱮᱭᱟᱨ ᱠᱟᱫᱟ ᱯᱮ, ᱱᱚᱰᱮ ᱚᱴᱳᱢᱮᱴᱤᱠᱞᱤ ᱥᱳᱭᱟᱭ, ᱴᱷᱤᱠ ᱜᱮᱭᱟ᱾ ᱛᱚ ᱛᱟᱨᱯᱚᱨᱮ ᱤᱧ ᱥᱟᱵ ᱢᱮ ᱤᱧᱟᱹᱜ ᱡᱟᱥᱴ ᱫᱮᱠᱷᱟᱣ ᱟᱯᱮ ᱠᱟᱹᱱᱟᱹᱧ, ᱡᱟᱥᱴ ᱚᱠᱟ ᱵᱷᱤᱰᱤᱭᱳ ᱟᱯᱞᱳᱰ ᱟᱯᱮ᱾ ᱛᱚ ᱡᱟᱥᱴ ᱤᱧ ᱫᱮᱠᱷᱟᱣ ᱯᱮᱭᱟᱹᱧ ᱢᱤᱫᱴᱤᱝ ᱡᱟᱦᱟᱸ ᱵᱷᱤᱰᱤᱭᱳ ᱮᱠᱥᱯᱳᱨᱴ ᱟᱯᱮ, ᱟᱫᱚ ᱦᱟᱸᱰᱮ ᱚᱴᱳᱢᱮᱴᱤᱠᱞᱤ ᱱᱚᱰᱮ ᱦᱤᱡᱩᱜ ᱛᱟᱯᱮᱭᱟ᱾ ᱛᱟᱨᱯᱚᱨᱮ ᱦᱮᱡ ᱯᱚᱨ ᱟᱯᱮ ᱱᱚᱰᱮ ᱠᱷᱚᱱᱟᱜ ᱠᱞᱤᱠ ᱟᱯᱮ, ᱱᱚᱰᱮ ᱦᱤᱡᱩᱜ ᱟᱯᱮ, ᱴᱷᱤᱠ ᱜᱮᱭᱟ᱾ ᱧᱮᱞ ᱯᱮ, ᱟᱯᱞᱳᱰ ᱢᱟᱲᱟᱝ ᱱᱚᱰᱮ ᱧᱮᱞ ᱯᱮ, ᱱᱚᱰᱮ ᱴᱟᱭᱴᱮᱞ, ᱰᱤᱥᱠᱨᱤᱯᱥᱮᱱ, ᱛᱟᱨᱯᱚᱨᱮ ᱯᱨᱟᱭᱵᱷᱮᱥᱤ, ᱯᱟᱵᱽᱞᱤᱠ ᱫᱟᱲᱮᱭᱟᱜ ᱯᱮ, ᱰᱟᱭᱨᱮᱠᱴ ᱟᱱᱞᱤᱥᱴ ᱫᱟᱲᱮᱭᱟᱜ ᱯᱮ, ᱯᱨᱟᱭᱵᱷᱮᱴ ᱫᱟᱲᱮᱭᱟᱜ ᱯᱮ, ᱴᱷᱤᱠ ᱜᱮᱭᱟ᱾ ᱤᱧ ᱫᱚ ᱟᱱᱞᱤᱥᱴ ᱠᱟᱛᱮ ᱜᱤᱧ ᱵᱷᱤᱰᱤᱭᱳ ᱟᱯᱞᱳᱰ ᱜᱮᱭᱟ᱾ ᱟᱨ ᱱᱚᱰᱮ ᱞᱳᱠᱮᱥᱚᱱ, ᱚᱱᱟ ᱞᱳᱠᱮᱥᱚᱱ ᱟᱯᱮ ᱮᱢ ᱦᱚᱸ ᱫᱟᱲᱮᱭᱟᱜ ᱯᱮ, ᱴᱷᱤᱠ ᱜᱮᱭᱟ᱾ ᱞᱳᱠᱮᱥᱚᱱ ᱟᱢ ᱱᱚᱰᱮ ᱥᱟᱨᱪ ᱠᱟᱛᱮ ᱮᱢ ᱫᱟᱲᱮᱭᱟᱜ ᱯᱮ, ᱡᱟᱦᱟᱸ ᱞᱳᱠᱮᱥᱚᱱ ᱜᱮ ᱮᱢ ᱫᱟᱲᱮᱭᱟᱜ ᱯᱮ ᱞᱳᱠᱮᱥᱚᱱ᱾ ᱛᱚ ᱱᱚᱣᱟ ᱵᱷᱤᱰᱤᱭᱳ ᱴᱟᱭᱴᱮᱞ ᱮᱢ ᱟᱯᱮ ᱛᱚ, ᱥᱟᱵ ᱢᱮ ᱱᱤᱛᱚᱜ ᱴᱟᱭᱴᱮᱞ ᱤᱧ ᱮᱢᱟ, ᱥᱟᱵ ᱢᱮ ᱤᱭᱩᱴᱩᱵᱽ ᱴᱤᱯᱥ, ᱡᱟᱥᱴ ᱟᱯᱮ ᱫᱮᱠᱷᱟ ᱞᱟᱹᱜᱤᱫ ᱤᱧ ᱩᱫᱩᱜ ᱜᱮ, ᱡᱟᱥᱴ ᱫᱮᱠᱷᱟᱭ ᱫᱤᱧ ᱤᱭᱩᱴᱩᱵᱽ ᱴᱤᱯᱥ ᱯᱷᱚᱨ ᱥᱟᱱᱛᱟᱞᱤ, ᱥᱟᱱᱛᱟᱞᱤ, ᱤᱭᱩᱴᱩᱵᱽ ᱴᱤᱯᱥ ᱯᱷᱚᱨ ᱥᱟᱱᱛᱟᱞᱤ᱾ ᱤᱱᱠᱟᱹ ᱠᱟᱛᱮ ᱟᱯᱮ ᱴᱟᱭᱴᱮᱞ ᱠᱚ ᱮᱢᱟ ᱯᱮ, ᱴᱟᱭᱴᱮᱞ ᱠᱚ ᱮᱢᱟ ᱯᱮ᱾ ᱛᱟᱨᱯᱚᱨ ᱱᱚᱰᱮ ᱰᱤᱥᱠᱨᱤᱯᱥᱮᱱ ᱦᱚᱸ ᱮᱢᱟ ᱯᱮ, ᱱᱚᱝᱠᱟ ᱠᱟᱛᱮ ᱰᱤᱥᱠᱨᱤᱯᱥᱮᱱ ᱮᱢᱟ ᱯᱮ, ᱱᱚᱰᱮ ᱰᱤᱥᱠᱨᱤᱯᱥᱮᱱ ᱮᱢᱟ ᱯᱮ᱾ ᱛᱟᱨᱯᱚᱨᱮ ᱚᱸᱰᱮ ᱟᱯᱞᱳᱰ ᱟᱯᱮ᱾ ᱪᱮᱫ ᱞᱮᱠᱟ ᱠᱟᱛᱮ ᱟᱯᱞᱳᱰ ᱟᱯᱮ ᱧᱮᱞ ᱯᱮ᱾ ᱤᱧ ᱡᱟᱥᱴ ᱟᱯᱞᱳᱰ ᱮᱭᱟᱹᱧ, ᱡᱟᱥᱴ ᱟᱯᱞᱳᱰ ᱮᱭᱟᱹᱧ, ᱡᱟᱥᱴ ᱟᱯᱮ ᱫᱮᱠᱷᱟ ᱞᱟᱹᱜᱤᱫ ᱤᱧ ᱟᱯᱞᱳᱰ ᱮᱭᱟ᱾ ᱡᱟᱥᱴ ᱧᱮᱞ ᱯᱮ, ᱱᱚᱰᱮ ᱵᱷᱤᱰᱤᱭᱳ ᱚᱴᱳᱢᱮᱴᱤᱠᱞᱤ ᱯᱨᱚᱥᱮᱥᱤᱝ ᱥᱴᱟᱨᱴ ᱟᱠᱟᱱᱟ, ᱴᱷᱤᱠ ᱜᱮᱭᱟ᱾ ᱧᱮᱞ ᱯᱮ, ᱚᱱᱮ ᱟᱯᱞᱳᱰᱚᱜ ᱠᱟᱱᱟ᱾ ᱛᱤᱱᱟᱹᱜ MB? 56 MB ᱨᱮᱱᱟᱜ ᱠᱟᱱᱟ, ᱴᱷᱤᱠ ᱜᱮᱭᱟ᱾ ᱛᱚ ᱛᱷᱚᱲᱟ ᱥᱟ ᱱᱮᱴ ᱥᱞᱳ ᱜᱮᱭᱟ, ᱚᱱᱟ ᱠᱷᱟᱹᱛᱤᱨ ᱛᱮ ᱟᱯᱞᱳᱰ ᱛᱮ ᱡᱟᱥᱴ ᱴᱟᱭᱤᱢᱮ ᱦᱟᱛᱟᱭᱟᱭ, ᱡᱟᱥᱴ ᱴᱟᱭᱤᱢᱮ ᱦᱟᱛᱟᱭᱟᱭ᱾ 7 MB ᱠᱟᱱᱟ᱾ ᱡᱟᱥᱴ ᱱᱚᱰᱮ ᱯᱤᱭᱩᱥ ᱤᱭᱟᱹᱧ, 78 ᱟᱠᱟᱱᱟ ᱱᱤᱛᱚᱜ᱾ ᱛᱚ ᱧᱮᱞ ᱢᱮ ᱯᱮ, ᱱᱤᱝᱠᱟᱹ ᱠᱟᱛᱮ ᱟᱯᱞᱳᱰᱚᱜᱼᱟ᱾ ᱡᱟᱥᱴ ᱣᱮᱴ ᱟᱯᱮ, ᱟᱯᱮᱭᱟᱜ ᱵᱷᱤᱰᱤᱭᱳ ᱴᱟ ᱛᱤᱱᱟᱹᱜ ᱠᱳᱣᱟᱞᱤᱴᱤ ᱨᱮᱱᱟᱜ ᱠᱟᱱᱟ, ᱪᱮ ᱚᱠᱟᱴᱟᱜ ᱮᱠᱥᱯᱳᱨᱴ ᱠᱟᱫᱟ ᱯᱮ, ᱛᱤᱱᱟᱹᱜ ᱠᱳᱣᱟᱞᱤᱴᱤ ᱨᱮᱱᱟᱜ ᱠᱟᱱᱟ, ᱤᱱᱟᱹᱜ ᱥᱚᱢᱚᱭ ᱦᱟᱛᱟᱭᱟ᱾ ᱟᱨ ᱱᱮᱴ ᱥᱯᱤᱰ ᱛᱟᱦᱮᱸ ᱡᱚᱨᱩᱨᱤ ᱠᱟᱱᱟ ᱮᱠᱫᱚᱢ ᱜᱮ, ᱱᱮᱴ ᱥᱯᱤᱰ ᱮᱠᱫᱚᱢ ᱜᱮ ᱛᱟᱦᱮᱸ ᱡᱚᱨᱩᱨᱤ ᱠᱟᱱᱟ᱾ ᱪᱮᱫᱟᱜ ᱥᱮ ᱟᱯᱞᱳᱰ ᱦᱩᱭ ᱞᱮᱠᱷᱟᱱ ᱛᱟᱨᱯᱚᱨᱮ ᱧᱮᱞ ᱯᱮ ᱯᱨᱚᱥᱮᱥᱤᱝ ᱦᱮᱡ ᱥᱴᱟᱨᱴ, ᱧᱮᱞ ᱢᱮ ᱯᱮ ᱯᱨᱚᱥᱮᱥᱤᱝ ᱦᱮᱡ ᱥᱴᱟᱨᱴ ᱟᱠᱟᱱᱟ᱾ ᱧᱮᱞ ᱯᱮ ᱯᱨᱚᱥᱮᱥᱤᱝ ᱦᱩᱭ ᱞᱮᱠᱷᱟᱱ ᱜᱮ ᱛᱟᱨᱯᱚᱨᱮ ᱱᱚᱰᱮ ᱚᱴᱳᱢᱮᱴᱤᱠᱞᱤ ᱳᱭ ᱤᱱᱟᱹ ᱵᱷᱤᱰᱤᱭᱳ ᱞᱮᱠᱟ ᱦᱤᱡᱩᱜᱼᱟ, ᱴᱷᱤᱠ ᱜᱮᱭᱟ᱾ ᱚᱱᱟ ᱢᱤᱫᱴᱮᱱ ᱵᱷᱤᱰᱤᱭᱳᱧ ᱛᱮᱭᱟᱨ ᱞᱮᱫᱟ, ᱤᱭᱩᱴᱩᱵᱽ ᱛᱷᱟᱢᱵᱱᱮᱞ ᱛᱮᱭᱟᱨ ᱞᱳᱜᱳ ᱫᱟᱲᱮᱭᱟᱜᱼᱟ᱾ ᱚᱱᱮ ᱚᱱᱠᱟ ᱟᱯᱮ ᱱᱚᱝᱠᱟ ᱠᱟᱛᱮ ᱟᱯᱞᱳᱰ ᱟᱯᱮ᱾ ᱧᱮᱞ ᱯᱮ ᱟᱯᱞᱳᱰ ᱞᱮᱠᱷᱟᱱ ᱯᱨᱚᱥᱮᱥᱤᱝᱚᱜ ᱠᱟᱱᱟ, ᱱᱤᱛᱚᱜ ᱯᱨᱚᱥᱮᱥᱤᱝ ᱪᱟᱹᱞᱩᱜ ᱠᱟᱱᱟ, ready to watch, already upload ᱦᱩᱭᱮᱱᱟ᱾ ᱡᱟᱥᱴ ᱢᱤᱫ ᱫᱷᱟᱣ ᱴᱟᱱᱟ ᱠᱟᱛᱮ ᱢᱤᱫ ᱫᱷᱟᱣ ᱧᱮᱞ ᱟᱯᱮ, ᱧᱮᱞ ᱯᱮ ᱨᱮᱰᱤ ᱴᱩ ᱣᱟᱪ ᱠᱟᱱᱟ᱾ ᱮᱵᱟᱨ ᱱᱚᱰᱮ ᱠᱷᱚᱱᱟᱜ ᱟᱯᱮ ᱮᱰᱤᱴ ᱫᱟᱲᱮᱭᱟᱜ ᱯᱮ ᱱᱚᱣᱟ ᱵᱷᱤᱰᱤᱭᱳ, ᱧᱮᱞ ᱯᱮ᱾ ᱮᱵᱟᱨᱮ ᱟᱯᱞᱳᱰ ᱞᱮᱠᱷᱟᱱ ᱱᱚᱰᱮ ᱠᱷᱚᱱᱟᱜ ᱵᱷᱤᱰᱤᱭᱳ ᱮᱰᱤᱴ ᱫᱟᱲᱮᱭᱟᱜ ᱯᱮ, ᱱᱚᱰᱮ ᱠᱷᱚᱱᱟᱜ ᱮᱰᱤᱴ ᱫᱟᱲᱮᱭᱟᱜ ᱯᱮ, ᱰᱤᱞᱤᱴ ᱫᱟᱲᱮᱭᱟᱜ ᱯᱮ, ᱥᱮᱭᱟᱨ ᱫᱟᱲᱮᱭᱟᱜ ᱯᱮ, ᱴᱷᱤᱠ ᱜᱮᱭᱟ᱾ ᱠᱤᱱᱛᱩ ᱵᱟᱝ ᱥᱮᱭᱟᱨ ᱵᱟᱲᱟᱭᱟᱯᱮ, ᱱᱚᱰᱮ ᱠᱷᱚᱱᱟᱜ ᱮᱰᱤᱴ ᱟᱯᱮ᱾ ᱛᱚ ᱱᱚᱰᱮ ᱴᱤᱯᱟᱹ ᱯᱚᱨ ᱚᱱᱮ ᱚᱱᱟ ᱟᱭᱠᱚᱱ ᱨᱮ ᱴᱤᱯᱟᱹᱭ ᱯᱮ, ᱚᱱᱮ ᱛᱷᱨᱤ ᱰᱚᱴ ᱨᱮ, ᱚᱱᱮ ᱚᱱᱟ ᱴᱷᱮᱱ ᱴᱤᱯᱟᱹᱭ ᱯᱮ᱾ ᱛᱷᱨᱤ ᱰᱚᱴ ᱨᱮ ᱴᱤᱯᱟᱹ ᱯᱚᱨ ᱮᱰᱤᱴ ᱨᱮ ᱴᱤᱯᱟᱹᱭ ᱯᱮ᱾ ᱮᱰᱤᱴ ᱨᱮ ᱴᱤᱯᱟᱹ ᱞᱮᱠᱷᱟᱱ ᱜᱮ ᱱᱚᱰᱮ ᱚᱴᱳᱢᱮᱴᱤᱠᱞᱤ ᱴᱟᱭᱴᱮᱞ ᱮᱢ ᱫᱟᱲᱮᱭᱟᱜ ᱯᱮ, ᱰᱤᱥᱠᱨᱤᱯᱥᱚᱱ ᱮᱢ ᱫᱟᱲᱮᱭᱟᱜ ᱯᱮ᱾ ᱱᱚᱰᱮ ᱴᱟᱭᱴᱮᱞ ᱮᱢᱟ ᱯᱮ, ᱟᱯᱮᱭᱟᱜ ᱢᱚᱱ ᱢᱚᱛᱚ ᱴᱟᱭᱴᱮᱞ ᱮᱢᱟ ᱯᱮ᱾ ᱚᱠᱟ ᱴᱟᱭᱴᱮᱞ ᱛᱮ ᱦᱚᱲ ᱠᱚ ᱥᱟᱨᱪ ᱜᱮᱭᱟ ᱠᱚ, ᱚᱱᱠᱟᱱ ᱴᱟᱭᱴᱮᱞ ᱮᱢᱟ ᱯᱮ᱾ ᱱᱚᱣᱟ ᱴᱟᱭᱴᱮᱞ ᱨᱮ ᱡᱟᱦᱟᱸ ᱢᱤᱫ ᱞᱟᱭᱤᱱ ᱨᱮ ᱯᱷᱟᱥᱴ ᱨᱮ ᱮᱢᱟ ᱯᱮ, ᱱᱚᱣᱟ ᱜᱮ ᱰᱤᱥᱠᱨᱤᱯᱥᱚᱱ ᱨᱮ ᱱᱚᱰᱮ ᱠᱚᱯᱤ ᱜᱚᱫ ᱠᱟᱜ ᱯᱮ᱾ ᱠᱚᱯᱤ ᱱᱚᱝᱠᱟ ᱠᱟᱛᱮ ᱠᱚᱯᱤᱭᱟᱯᱮ, ᱱᱚᱰᱮ ᱱᱚᱝᱠᱟ ᱠᱟᱛᱮ ᱯᱮᱥᱴ ᱜᱚᱫ ᱠᱟᱜ ᱯᱮ, ᱴᱷᱤᱠ ᱜᱮᱭᱟ᱾ ᱟᱨ ᱚᱱᱠᱟ ᱠᱟᱛᱮ ᱟᱨ ᱱᱚᱣᱟ, ᱚᱱᱟ ᱨᱮᱱᱟᱜ ᱯᱷᱟᱥᱴ ᱚᱠᱟ ᱴᱟᱭᱴᱮᱞ ᱮᱢ ᱠᱟᱫᱟ, ᱱᱚᱣᱟ ᱨᱮᱱᱟᱜ ᱜᱮ ᱢᱤᱫᱴᱮᱱ ᱴᱮᱜᱽ ᱮᱢ, ᱱᱚᱰᱮ ᱦᱚᱸ ᱠᱚᱯᱤ ᱜᱚᱫ ᱠᱟᱜ ᱯᱮ, ᱴᱷᱤᱠ ᱜᱮᱭᱟ᱾ ᱛᱟᱨᱯᱚᱨᱮ ᱢᱤᱫᱴᱮᱱ ᱠᱚᱢᱟ ᱮᱢᱟᱜ ᱯᱮ ᱱᱚᱝᱠᱟ ᱠᱟᱛᱮ, ᱛᱟᱨᱯᱚᱨᱮ ᱱᱚᱝᱠᱟ ᱠᱟᱛᱮ ᱴᱟᱭᱴᱮᱞ ᱰᱤᱥᱠᱨᱤᱯᱥᱚᱱ ᱥᱚᱢᱵᱚᱱᱫᱷᱮ ᱚᱞ ᱟᱯᱮ᱾ ᱵᱮᱥ, ᱚᱞ ᱯᱚᱨ ᱛᱟᱨᱯᱚᱨᱮ ᱵᱷᱤᱰᱤᱭᱳ ᱡᱩᱫᱤ ᱯᱩᱨᱟᱹ ᱦᱩᱭ ᱠᱟᱱᱟ, ᱴᱷᱤᱠ ᱜᱮᱭᱟ, ᱡᱷᱚᱛᱚ ᱵᱷᱤᱰᱤᱭᱳ ᱡᱩᱫᱤ ᱴᱷᱤᱠ ᱜᱮᱭᱟ, ᱟᱨ ᱱᱚᱰᱮ ᱠᱷᱚᱱᱟᱜ ᱯᱩᱨᱟᱹ ᱰᱟᱭᱨᱮᱠᱴ ᱚᱱᱟ ᱯᱟᱵᱽᱞᱤᱠ ᱴᱤᱯᱟᱹ ᱠᱟᱛᱮ ᱥᱮᱵᱷ ᱞᱮᱠᱷᱟᱱ ᱜᱮ ᱯᱩᱨᱟᱹ ᱦᱚᱲ ᱴᱷᱮᱱ ᱯᱳᱸᱪᱷᱟᱜᱼᱟ, ᱚᱱᱟ ᱵᱷᱤᱰᱤᱭᱳ ᱟᱯᱞᱳᱰᱚᱜᱼᱟ ᱟᱨ ᱟᱲᱟᱜᱚᱜᱼᱟ ᱱᱚᱣᱟ ᱵᱷᱤᱰᱤᱭᱳ᱾ ᱤᱱᱠᱟᱹ ᱠᱟᱛᱮ ᱟᱯᱮ ᱥᱮᱵᱷ ᱫᱟᱲᱮᱭᱟᱜᱼᱟ ᱯᱮ, ᱴᱷᱤᱠ ᱜᱮᱭᱟ᱾ ᱤᱧ ᱱᱚᱰᱮ ᱥᱮᱵᱷ ᱠᱟᱜ ᱠᱟᱹᱱᱟᱹᱧ, ᱟᱱᱞᱤᱥᱴ ᱠᱟᱛᱮ ᱜᱮ ᱥᱮᱵᱷ ᱠᱟᱜ ᱠᱟᱹᱱᱟᱹᱧ, ᱡᱟᱥᱴ ᱫᱮᱠᱷᱟᱜ ᱵᱤᱭᱟᱹᱧ, ᱴᱷᱤᱠ ᱜᱮᱭᱟ, ᱵᱩᱡᱷᱟᱹᱣ ᱧᱟᱢ ᱠᱟᱫᱟ ᱯᱮ᱾ ᱟᱨ ᱛᱷᱟᱢᱵᱱᱮᱞ ᱡᱚᱠᱷᱚᱱ ᱞᱟᱲᱟᱭᱟᱯᱮ ᱟᱨ ᱛᱷᱟᱢᱵᱱᱮᱞ ᱡᱚᱠᱷᱚᱱ ᱥᱮᱴ ᱟᱯᱮ, ᱛᱷᱟᱢᱵᱱᱮᱞ ᱥᱮᱴ ᱞᱟᱹᱜᱤᱫ ᱫᱚ ᱱᱚᱰᱮ ᱠᱷᱚᱱᱟᱜ ᱫᱚ ᱛᱷᱟᱢᱵᱱᱮᱞ ᱮᱢ ᱵᱟᱯᱮ ᱫᱟᱲᱮᱭᱟᱜᱼᱟ ᱯᱮ᱾ ᱛᱷᱟᱢᱵᱽᱱᱮᱞ ᱮᱢ ᱞᱟᱹᱜᱤᱫ ᱫᱚ ᱮᱴᱟᱜ ᱨᱮ ᱪᱟᱞᱟᱜ ᱦᱩᱭᱩᱜ ᱛᱟᱯᱮᱭᱟ, ᱴᱷᱤᱠ ᱜᱮᱭᱟ᱾ ᱟᱥᱚᱜ ᱠᱟᱹᱱᱟᱹᱧ ᱛᱮᱦᱮᱧᱟᱜ ᱱᱤᱭᱟᱹ ᱵᱷᱤᱰᱤᱭᱳ ᱵᱩᱡᱷᱟᱹᱣ ᱫᱟᱲᱮ ᱠᱟᱫᱟ ᱪᱮᱫ ᱞᱮᱠᱟ ᱠᱟᱛᱮ ᱵᱷᱤᱰᱤᱭᱳ ᱟᱯᱞᱳᱰ ᱟᱯᱮ᱾ ᱤᱧᱟᱹᱜ ᱱᱤᱭᱟᱹ ᱵᱷᱤᱰᱤᱭᱳ ᱠᱷᱚᱱ ᱡᱩᱫᱤ ᱥᱮᱬᱟ ᱫᱟᱲᱮ ᱠᱟᱫᱟ ᱯᱮ, ᱛᱟᱦᱚᱞᱮ ᱵᱷᱤᱰᱤᱭᱳ ᱨᱮ ᱢᱤᱫᱴᱮᱱ ᱞᱟᱭᱤᱠ ᱢᱟᱨᱟ ᱠᱟᱜ ᱯᱮ᱾ ᱧᱟᱯᱟᱢ ᱦᱩᱭᱩᱜᱼᱟ ᱱᱮᱠᱥᱴ ᱵᱷᱤᱰᱤᱭᱳ ᱨᱮ᱾ ᱵᱩᱡᱷᱟᱹᱣ ᱠᱮᱫᱟ ᱯᱮ ᱪᱮᱫ ᱞᱮᱠᱟ ᱠᱟᱛᱮ ᱤᱭᱩᱴᱩᱵᱽ ᱵᱷᱤᱰᱤᱭᱳ ᱟᱯᱞᱳᱰ ᱦᱩᱭᱩᱜᱼᱟ, ᱪᱮᱫ ᱞᱮᱠᱟ ᱠᱟᱛᱮ ᱵᱷᱤᱰᱤᱭᱳ ᱟᱯᱞᱳᱰ ᱦᱩᱭᱩᱜᱼᱟ, ᱪᱮᱫ ᱞᱮᱠᱟ ᱠᱟᱛᱮ ᱵᱷᱤᱰᱤᱭᱳ ᱴᱟᱭᱴᱮᱞ ᱠᱚ ᱮᱢ ᱦᱩᱭᱩᱜᱼᱟ, ᱪᱮᱫ ᱞᱮᱠᱟ ᱠᱟᱛᱮ ᱴᱟᱭᱴᱮᱞ, ᱛᱟᱨᱯᱚᱨᱮ ᱰᱤᱥᱠᱨᱤᱯᱥᱚᱱ ᱪᱮᱫ ᱞᱮᱠᱟ ᱠᱟᱛᱮ ᱮᱢ ᱦᱩᱭᱩᱜᱼᱟ, ᱛᱟᱨᱯᱚᱨᱮ ᱪᱮᱫ ᱞᱮᱠᱟ ᱠᱟᱛᱮ ᱴᱮᱜᱽ ᱠᱚ ᱮᱢ ᱦᱩᱭᱩᱜᱼᱟ᱾ ᱱᱤᱭᱟᱹ ᱵᱷᱤᱰᱤᱭᱳ ᱨᱮᱧ ᱫᱮᱠᱷᱟᱣ ᱯᱮᱭᱟ᱾ ᱟᱥᱚᱜ ᱠᱟᱹᱱᱟᱹᱧ ᱵᱷᱤᱰᱤᱭᱳ ᱵᱩᱡᱷᱟᱹᱣ ᱫᱟᱲᱮ ᱠᱟᱫᱟ ᱯᱮ᱾ ᱵᱷᱤᱰᱤᱭᱳ ᱡᱩᱫᱤ ᱵᱷᱟᱜᱤ ᱵᱩᱡᱷᱟᱹᱣ ᱠᱟᱫᱟ ᱯᱮ, ᱢᱤᱫᱴᱮᱱ ᱞᱟᱭᱤᱠ ᱠᱟᱜ ᱯᱮ, ᱟᱨ ᱱᱟᱣᱟ ᱜᱮ ᱠᱷᱟᱱ ᱯᱮ ᱞᱟᱛᱟᱨ ᱨᱮ ᱥᱟᱵᱥᱠᱨᱟᱭᱤᱵ ᱵᱟᱴᱚᱱ ᱡᱚᱴᱮᱫ ᱠᱟᱛᱮ ᱥᱟᱵᱥᱠᱨᱟᱭᱤᱵ ᱠᱟᱜ ᱯᱮ᱾ ᱢᱟ ᱮᱱᱠᱷᱟᱱ ᱟᱯᱮ ᱴᱷᱮᱱ ᱠᱷᱚᱱᱟᱜ ᱜᱩᱰ ᱵᱟᱭ ᱦᱟᱛᱟᱣ ᱮᱫᱟ᱾ ᱧᱟᱯᱟᱢ ᱦᱩᱭᱩᱜᱼᱟ ᱱᱮᱠᱥᱴ ᱵᱷᱤᱰᱤᱭᱳ ᱨᱮ᱾ ᱵᱷᱟᱜᱤ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾